ᱛᱮᱞᱮ ᱦᱮᱡ ᱟᱠᱟᱱ ᱨᱮᱦᱚᱸ ᱱᱩᱱᱟᱹᱜ ᱨᱟᱹᱥᱠᱟᱹ ᱫᱚ ᱵᱟᱞᱮ ᱧᱟᱢ ᱟᱠᱟᱫᱼᱟ᱾ ᱱᱤᱭᱟᱹ ᱫᱷᱟᱣ ᱫᱚ ᱠᱷᱩᱵ ᱜᱮ ᱨᱟᱹᱥᱠᱟᱹ ᱞᱮ ᱧᱟᱢ ᱟᱠᱟᱫᱼᱟ᱾ ᱛᱚ ᱟᱹᱰᱤᱜᱟᱱ ᱚᱲᱟᱜ ᱫᱩᱣᱟᱹᱨ ᱨᱮ ᱧᱮᱞ ᱮᱱᱟ ᱡᱮ ᱵᱟᱝᱟ ᱵᱟᱹᱪᱩᱜ ᱟᱹᱱᱤᱡ ᱟᱜᱼᱥᱟᱨ ᱠᱚᱦᱚᱸ᱾ ᱚᱱᱟ ᱠᱟᱨᱚᱱ ᱛᱮᱜᱮ ᱛᱮᱦᱮᱧ ᱱᱚᱰᱮ ᱵᱚᱱ ᱟᱹᱜᱩ ᱟᱠᱟᱫᱼᱟ, ᱱᱚᱣᱟ ᱠᱚ ᱦᱟᱛᱟᱣ ᱦᱚᱪᱚ ᱦᱩᱭᱩᱜ ᱠᱟᱱᱟ᱾ ᱱᱤᱛᱚᱜ ᱫᱚ ᱦᱟᱸᱜ ᱛᱟᱵᱚᱱ 5 ᱛᱟᱹᱨᱤᱠᱷ ᱟᱨ ᱥᱮᱛᱟᱜ ᱵᱮᱲᱟ ᱚᱠᱛᱚ ᱨᱮᱱᱟᱜ ᱡᱟᱦᱟᱸ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ᱾ ᱛᱟᱦᱚᱞᱮ ᱠᱟᱹᱴᱤᱡ ᱞᱟᱹᱭ ᱧᱚᱜ ᱵᱤᱱ, ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱜᱤᱨᱤᱰᱤ᱾ ᱜᱤᱨᱤᱰᱤ ᱠᱷᱚᱱᱟᱜ? ᱟᱪᱪᱷᱟ, ᱛᱤᱱᱟᱹᱜ ᱜᱟᱱ ᱯᱮ ᱦᱮᱡ ᱟᱠᱟᱱ ᱛᱟᱵᱚᱱᱟ? ᱟᱭᱢᱟ, ᱢᱤᱫ ᱵᱟᱥ ᱞᱮ ᱦᱮᱡ ᱟᱠᱟᱱᱟ᱾ ᱟᱪᱪᱷᱟ, ᱟᱹᱵᱤᱱ ᱵᱤᱱ ᱞᱟᱹᱭ ᱠᱮᱫᱼᱟ ᱢᱟᱨᱟᱝ ᱵᱩᱨᱩ ᱥᱩᱨ ᱠᱷᱚᱱ, ᱜᱤᱨᱤᱰᱤ ᱨᱮ ᱢᱤᱫᱴᱟᱝ ᱯᱟᱨᱟᱥᱱᱟᱛᱷ ᱵᱩᱨᱩ ᱢᱮᱱᱟᱜ ᱛᱟᱵᱚᱱᱟ᱾ ᱚᱱᱟ ᱥᱩᱨ ᱥᱮᱫ ᱨᱮᱱ ᱠᱟᱱ ᱜᱮᱭᱟᱞᱮ᱾ ᱚᱱᱟ ᱥᱩᱨ ᱨᱮᱱ ᱠᱟᱱᱟ ᱯᱮ᱾ ᱟᱪᱪᱷᱟ, ᱟᱪᱪᱷᱟ, ᱛᱤᱱᱟᱹᱜ ᱜᱟᱱ ᱯᱮ ᱦᱮᱡ ᱟᱠᱟᱱᱟ ᱚᱸᱰᱮ ᱠᱷᱚᱱ ᱫᱚ? ᱚᱸᱰᱮ ᱠᱷᱚᱱ ᱦᱮᱡ ᱠᱟᱱᱟᱞᱮ ᱠᱟᱨᱤᱵ ᱢᱤᱫ ᱵᱟᱥ, ᱢᱚᱛᱞᱚᱵ 60-70 ᱴᱤ ᱜᱟᱱ ᱦᱩᱭᱩᱜᱼᱟ᱾ 60-70 ᱡᱚᱱ? ᱦᱮᱸ᱾ ᱮᱱᱠᱷᱟᱱ ᱱᱚᱰᱮ ᱠᱷᱚᱱ ᱛᱤᱱᱟᱹᱜ ᱜᱟᱱ ᱥᱟᱺᱜᱤᱧᱟ ᱢᱚᱴᱟᱢᱩᱴᱤ? ᱱᱚᱰᱮ ᱠᱷᱚᱱ ᱫᱚ ᱛᱤᱱᱟᱹᱜ ᱜᱟᱱ ᱥᱟᱺᱜᱤᱧᱟ? 95᱾ 95 ᱠᱤᱞᱳᱢᱤᱴᱟᱨ᱾ ᱟᱪᱪᱷᱟ, ᱛᱚ ᱥᱟᱺᱜᱤᱧ ᱢᱟ ᱥᱟᱺᱜᱤᱧ ᱜᱮᱭᱟ᱾ ᱟᱫᱚ ᱱᱤᱛᱚᱜ ᱯᱮ ᱨᱩᱣᱟᱹᱲ ᱠᱟᱱ ᱛᱟᱵᱚᱱᱟ, ᱵᱩᱨᱩ ᱯᱮ ᱨᱟᱠᱟᱵ ᱞᱮᱱᱟ ᱥᱮ ᱵᱟᱝ? ᱵᱩᱨᱩ ᱫᱚ ᱵᱟᱞᱮ ᱨᱟᱠᱟᱵ ᱠᱟᱱᱟ, ᱟᱫᱚ ᱱᱤᱛᱚᱜ ᱫᱚ ᱟᱫᱷᱟ ᱨᱟᱠᱟᱵ ᱠᱟᱱᱟ ᱠᱚ, ᱟᱫᱷᱟ ᱫᱚ ᱵᱟᱞᱮ ᱨᱟᱠᱟᱵ ᱠᱟᱱᱟ᱾ ᱟᱫᱚ ᱵᱟᱯᱮ ᱨᱟᱠᱟᱵ ᱞᱮᱱᱟ? ᱯᱟᱨᱚᱥᱱᱟᱛᱷ ᱵᱩᱨᱩ ᱨᱮ ᱡᱟᱦᱟᱸ ᱚᱸᱰᱮ ᱜᱤᱨᱤᱰᱤ ᱢᱮᱱᱟᱜ ᱫᱚ, ᱡᱮᱱ ᱠᱚ ᱪᱮᱛᱟ ᱠᱚ ᱮᱲᱮ ᱠᱮᱫ ᱵᱚᱱᱟ᱾ ᱟᱪᱪᱷᱟ᱾ ᱥᱟᱹᱨᱤ ᱥᱮ ᱠᱷᱟᱹᱞᱤ ᱜᱮ? ᱵᱟᱝ, ᱥᱟᱹᱨᱤ ᱜᱮ᱾ ᱥᱟᱹᱨᱤ ᱜᱮ? ᱥᱟᱹᱨᱤ ᱜᱮ᱾ ᱡᱮ ᱫᱩᱠ ᱵᱩᱡᱷᱟᱹᱜᱼᱟ ᱥᱮ ᱵᱟᱝ? ᱫᱩᱠ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱫᱩᱠ ᱵᱩᱡᱷᱟᱹᱜ ᱜᱮᱭᱟ? ᱫᱩᱠ ᱵᱩᱡᱷᱟᱹᱜ ᱠᱟᱱᱟ᱾ ᱴᱷᱤᱠ ᱜᱮᱭᱟ, ᱪᱮᱫ ᱧᱩᱛᱩᱢ ᱵᱤᱱ ᱞᱟᱹᱭ ᱠᱮᱜᱼᱟ ᱟᱹᱵᱤᱱᱟᱜ ᱫᱚ? ᱚᱠᱟ ᱟᱹᱞᱤᱧᱟᱜ? ᱦᱳᱭ᱾ ᱵᱟᱹᱵᱩᱨᱟᱢ ᱢᱟᱨᱟᱱᱰᱤ᱾ ᱵᱟᱹᱵᱩᱨᱟᱢ ᱢᱟᱨᱟᱱᱰᱤ᱾ ᱴᱷᱤᱠ ᱜᱮᱭᱟ᱾ ᱦᱮᱸ? ᱟᱛᱳ ᱱᱚᱠᱟᱱᱤᱭᱟ᱾ ᱱᱚᱠᱟᱱᱤᱭᱟ᱾ ᱴᱷᱤᱠ ᱜᱮᱭᱟ᱾ ᱟᱨ ᱱᱚᱝᱠᱟ ᱜᱮ ᱱᱟᱦᱟᱜ ᱟᱨᱚ ᱥᱟᱸᱜᱮ ᱯᱮᱲᱟ ᱠᱚᱵᱚᱱ ᱧᱟᱢ ᱠᱚᱣᱟ, ᱡᱟᱦᱟᱸ ᱫᱚ ᱱᱩᱠᱩ ᱜᱤᱨᱤᱰᱤ ᱠᱷᱚᱱᱟᱜ ᱠᱚ ᱦᱮᱡ ᱟᱠᱟᱱ ᱛᱟᱵᱚᱱᱟ᱾ ᱟᱨ ᱥᱟᱹᱨᱤ ᱜᱮᱠᱚ ᱞᱟᱹᱭ ᱠᱮᱜᱼᱟ ᱡᱮ ᱵᱟᱝᱟ, ᱡᱟᱦᱟᱸ ᱚᱱᱟ ᱯᱟᱨᱟᱥᱱᱟᱛᱷ ᱵᱩᱨᱩ ᱢᱮᱱᱟᱜᱼᱟ, ᱚᱱᱟ ᱫᱚᱠᱚ ᱮᱲᱮ ᱟᱠᱟᱫ ᱵᱚᱱᱟ᱾ ᱟᱫᱚ ᱱᱚᱝᱠᱟ ᱜᱮ ᱞᱩᱜᱩ ᱵᱩᱨᱩ ᱦᱚᱸ ᱵᱟᱧᱪᱟᱣ ᱞᱟᱹᱜᱤᱫ ᱛᱮ, ᱫᱩᱜ ᱞᱟᱜᱟᱣ ᱞᱟᱹᱜᱤᱫ ᱛᱮ ᱟᱵᱚ ᱵᱚᱱ ᱛᱟᱦᱮᱱ ᱢᱟ ᱱᱚᱰᱮ ᱞᱟᱜᱟᱛᱟᱨ ᱦᱤᱡᱩᱜ᱾ ᱱᱚᱰᱮ ᱟᱹᱰᱤᱜᱟᱱ ᱢᱟᱱᱮ ᱟᱵᱚᱣᱟᱜ ᱫᱷᱩᱛᱤ, ᱥᱟᱹᱲᱤ, ᱢᱟᱱᱮ ᱟᱵᱚᱣᱟᱜ ᱦᱚᱨᱚᱜ ᱵᱟᱸᱫᱮ ᱠᱚᱥᱴᱤᱭᱩᱢ ᱠᱚᱠᱚ ᱫᱚᱠᱟᱱ ᱟᱠᱟᱫ ᱛᱟᱵᱚᱱᱟ᱾ ᱟᱫᱚ ᱜᱚᱢᱠᱮ, ᱟᱹᱵᱤᱱ ᱠᱟᱹᱴᱤᱡ ᱡᱚᱦᱟᱨ ᱜᱮ, ᱱᱟᱥᱮᱱᱟᱜ ᱩᱯᱨᱩᱢ ᱵᱤᱱ ᱞᱟᱹᱭ ᱧᱚᱜ ᱠᱚᱣᱟ, ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱡᱷᱟᱲᱜᱨᱟᱢ ᱠᱷᱚᱱᱟᱜ ᱞᱤᱧ ᱦᱮᱡ ᱟᱠᱟᱱᱟ᱾ ᱡᱷᱟᱲᱜᱨᱟᱢ ᱠᱷᱚᱱᱟᱜ? ᱦᱮᱸ᱾ ᱛᱚ ᱱᱚᱣᱟ ᱣᱮᱥᱴ ᱵᱮᱝᱜᱚᱞ ᱨᱮ ᱢᱮᱱᱟᱜᱼᱟ? ᱣᱮᱥᱴ ᱵᱮᱝᱜᱚᱞ ᱨᱮ ᱡᱷᱟᱲᱜᱨᱟᱢ᱾ ᱟᱹᱰᱤ ᱥᱟᱺᱜᱤᱧ ᱠᱷᱚᱱ ᱵᱤᱱ ᱥᱮᱴᱮᱨ ᱮᱱ ᱫᱚ? ᱦᱮᱸ, ᱟᱹᱰᱤ ᱥᱟᱺᱜᱤᱧ ᱠᱷᱚᱱᱟᱜ ᱜᱮ᱾ ᱛᱤᱱᱟᱹᱜ ᱜᱟᱱ ᱯᱮ ᱦᱮᱡ ᱟᱠᱟᱱ ᱛᱟᱵᱚᱱᱟ? ᱦᱮᱡ ᱠᱟᱱᱟᱞᱮ ᱱᱚᱜᱼᱚᱭ ᱜᱮ ᱤᱭᱟᱹ ᱠᱚᱞᱮ ᱟᱹᱜᱩ ᱠᱟᱫᱟ, ᱱᱚᱣᱟ ᱢᱟᱨᱠᱮᱴᱤᱝ ᱥᱟᱹᱲᱤ᱾ ᱟᱪᱪᱷᱟ, ᱟᱯᱮᱭᱟᱜ ᱠᱟᱱ ᱜᱮᱭᱟ ᱱᱚᱣᱟ ᱫᱚ᱾ ᱦᱮᱸ᱾ ᱟᱪᱪᱷᱟ, ᱟᱪᱪᱷᱟ᱾ ᱟᱪᱪᱷᱟ, ᱱᱟᱹᱠᱤᱱ ᱠᱤᱱ ᱞᱟᱜᱟᱣ ᱟᱠᱟᱫ ᱡᱮᱢᱚᱱ, ᱟᱫᱚ ᱪᱮᱫ ᱛᱟᱵᱤᱱ ᱧᱩᱛᱩᱢ ᱫᱚ? ᱟᱹᱞᱤᱧᱟᱜ ᱫᱚ ᱵᱤᱥᱥᱚᱱᱟᱛᱷ ᱥᱚᱨᱮᱱ᱾ ᱵᱤᱥᱥᱚᱱᱟᱛᱷ ᱥᱚᱨᱮᱱ᱾ ᱧᱟᱢᱚᱜᱼᱟ ᱱᱤᱭᱟᱹ ᱥᱩᱛᱤ ᱛᱟᱸᱛ ᱥᱟᱹᱲᱤ᱾ ᱥᱩᱛᱤ ᱛᱟᱸᱛ ᱥᱟᱹᱲᱤ᱾ ᱟᱨ ᱱᱤᱭᱟᱹ ᱟᱥᱟᱢ ᱥᱟᱹᱲᱤ᱾ ᱟᱥᱟᱢ ᱥᱟᱹᱲᱤ᱾ ᱟᱨ ᱱᱤᱭᱟᱹ ᱡᱮᱠᱮᱴ ᱥᱟᱹᱲᱤ᱾ ᱡᱮᱠᱮᱴ ᱥᱟᱹᱲᱤ ᱠᱟᱱᱟ ᱵᱟ? ᱦᱳᱭ᱾ ᱢᱟᱱᱮ ᱛᱤᱱᱟᱹᱜ ᱯᱨᱚᱠᱟᱨ ᱵᱷᱮᱨᱟᱭᱴᱤ ᱢᱮᱱᱟᱜᱼᱟ, ᱢᱚᱴᱟᱢᱩᱴᱤ ᱥᱟᱹᱲᱤ ᱢᱮᱱᱟᱜᱼᱟ? ᱦᱮᱸ, ᱟᱨ ᱢᱤᱫᱴᱮᱡ ᱯᱚᱢᱯᱚᱢ ᱥᱟᱹᱲᱤ ᱦᱮᱡ ᱠᱟᱱᱟ, ᱱᱟᱣᱟ ᱦᱮᱡ ᱠᱟᱱᱟ᱾ ᱱᱟᱣᱟ ᱦᱮᱡ ᱟᱠᱟᱱ ᱪᱮᱫ ᱥᱟᱹᱲᱤ? ᱯᱚᱢᱯᱚᱢ ᱥᱟᱹᱲᱤ᱾ ᱯᱚᱢᱯᱚᱢ ᱥᱟᱹᱲᱤ᱾ ᱟᱪᱪᱷᱟ, ᱚᱱᱟ ᱫᱚ ᱯᱚᱢᱯᱚᱢ ᱚᱠᱟ? ᱥᱩᱯᱟᱨ, ᱚᱱᱟ ᱯᱚᱢᱯᱚᱢ ᱥᱩᱯᱟᱨ ᱵᱟ? ᱦᱳᱭ, ᱯᱚᱢᱯᱚᱢ ᱥᱩᱯᱟᱨ ᱥᱟᱹᱲᱤ ᱱᱚᱣᱟ᱾ ᱟᱨ ᱱᱚᱣᱟ ᱨᱮᱱᱟᱜ ᱪᱮᱫ ᱵᱷᱤᱱᱟᱹ ᱢᱮᱱᱟᱜᱼᱟ ᱦᱟᱱᱟ ᱥᱟᱹᱲᱤ ᱠᱷᱚᱱᱟᱜ? ᱪᱮᱫ ᱵᱷᱤᱱᱟᱹ ᱢᱮᱱᱟᱜᱼᱟ? ᱱᱟᱣᱟ ᱢᱟ ᱦᱮᱡ ᱟᱠᱟᱱ ᱜᱮᱭᱟ, ᱪᱮᱫ ᱵᱷᱤᱱᱟᱹ? ᱵᱷᱤᱱᱟᱹ ᱫᱚ ᱦᱩᱭᱩᱜ ᱠᱟᱱᱟ ᱱᱤᱭᱟᱹ ᱜᱮ ᱡᱮ ᱚᱱᱟ ᱫᱚ ᱠᱟᱹᱴᱤᱡ ᱯᱷᱮᱱᱥᱤ ᱴᱟᱭᱤᱯᱟ᱾ ᱦᱮᱸ᱾ ᱱᱚᱣᱟ ᱠᱤᱪᱷᱩ ᱵᱷᱟᱜᱮᱭᱟ᱾ ᱠᱤᱪᱷᱩ ᱵᱷᱟᱜᱮᱭᱟ? ᱟᱪᱪᱷᱟ᱾ ᱱᱤᱭᱟᱹ ᱥᱩᱛᱟᱹᱢ ᱵᱟᱝ ᱫᱷᱟᱥᱠᱟ᱾ ᱟᱪᱪᱷᱟ, ᱵᱟᱭ ᱫᱷᱟᱥᱠᱟ? ᱵᱟᱭ ᱫᱷᱟᱥᱠᱟ᱾ ᱟᱪᱪᱷᱟ, ᱟᱪᱪᱷᱟ᱾ ᱛᱚ ᱟᱯᱰᱮᱴᱚᱜ ᱠᱟᱱᱟ, ᱥᱚᱢᱚᱭ ᱟᱫᱷᱟᱨ ᱛᱮ ᱟᱯᱰᱮᱴᱚᱜ ᱠᱟᱱᱟ᱾ ᱟᱨ ᱱᱩᱠᱤᱱ ᱠᱤᱱ ᱞᱟᱹᱭ ᱠᱮᱜᱼᱟ ᱱᱚᱰᱮ ᱯᱚᱢᱯᱚᱢ ᱥᱟᱹᱲᱤ ᱞᱮ ᱟᱹᱜᱩ ᱟᱠᱟᱫ ᱛᱟᱵᱚᱱᱟ᱾ ᱟᱫᱚ ᱟᱭᱳ, ᱟᱯᱮ ᱫᱚ ᱚᱠᱟ ᱨᱮᱱ ᱠᱟᱱᱟ ᱯᱮ? ᱢᱤᱫ ᱵᱟᱨ ᱠᱟᱛᱷᱟ ᱞᱟᱹᱭ ᱧᱚᱜ ᱟᱞᱮ ᱢᱮ᱾ ᱤᱧ ᱠᱩᱞᱤᱭᱮᱫ ᱫᱚ᱾ ᱡᱷᱟᱲᱜᱨᱟᱢ, ᱡᱷᱟᱲᱜᱨᱟᱢ᱾ ᱡᱷᱟᱲᱜᱨᱟᱢ ᱠᱷᱚᱱᱟᱜ? ᱟᱨ ᱞᱩᱜᱩ ᱵᱩᱨᱩ ᱫᱚ ᱯᱮ ᱫᱮᱡ ᱞᱮᱱᱟ ᱥᱮ ᱵᱟᱝ ᱪᱮᱛᱟᱱ ᱫᱚ? ᱦᱮᱸ, ᱫᱮᱡ ᱞᱮᱱᱟᱞᱮ᱾ ᱵᱟᱢ ᱞᱟᱸᱜᱟ ᱞᱮᱱᱟ? ᱵᱟᱝᱟ ᱥᱮ, ᱵᱚᱸᱜᱟ ᱵᱩᱨᱩ ᱜᱮᱛᱚᱭ ᱦᱚᱦᱚ ᱤᱫᱤᱭᱮᱫ ᱢᱮᱭᱟ, ᱪᱤᱠᱟᱹᱛᱮᱢ ᱞᱟᱸᱜᱟᱜᱼᱟ? ᱞᱟᱸᱜᱟ ᱵᱟᱢ ᱵᱩᱡᱷᱟᱹᱣ ᱞᱮᱱᱟ ᱪᱮ? ᱵᱟᱝ, ᱵᱟᱝ᱾ ᱚ, ᱵᱟᱠᱷᱟᱱ ᱟᱹᱰᱤ ᱥᱟᱺᱜᱤᱧ ᱦᱮᱸ ᱥᱮ? ᱦᱮᱸ, ᱥᱟᱺᱜᱤᱧ ᱨᱮᱦᱚᱸ ᱥᱟᱺᱜᱤᱧ ᱫᱚ ᱵᱟᱝ ᱵᱩᱡᱷᱟᱹᱜ ᱠᱟᱱᱟ᱾ ᱥᱟᱺᱜᱤᱧ ᱵᱟᱝ ᱵᱩᱡᱷᱟᱹᱜ ᱠᱟᱱᱟ? ᱚᱦᱚᱸ᱾ ᱟᱪᱪᱷᱟ, ᱟᱪᱪᱷᱟ᱾ ᱪᱟᱞᱟᱣᱮᱱᱟ᱾ ᱛᱤᱱᱟᱹᱜ ᱜᱟᱱ ᱯᱮ ᱦᱮᱡ ᱟᱠᱟᱱᱟ ᱱᱚᱰᱮ ᱫᱚ? ᱛᱤᱱᱟᱹᱜ ᱜᱟᱱ ᱢᱮᱱᱟᱜ ᱯᱮᱭᱟ ᱱᱚᱰᱮ? ᱱᱚᱰᱮ ᱟᱞᱮ ᱫᱚᱞᱮ ᱦᱮᱡ ᱟᱠᱟᱱᱟ ᱛᱩᱨᱩᱭ ᱦᱚᱲ᱾ ᱛᱩᱨᱩᱭ ᱦᱚᱲ? ᱟᱪᱪᱷᱟ᱾ ᱛᱩᱨᱩᱭ ᱦᱚᱲ ᱯᱮ ᱦᱮᱡ ᱟᱠᱟᱱᱟ ᱟᱨ ᱡᱚᱛᱚ ᱠᱚ, ᱢᱟᱱᱮ, ᱱᱚᱣᱟ ᱞᱩᱜᱽᱲᱤ ᱟᱹᱠᱷᱨᱤᱧ ᱜᱮ ᱥᱮ ᱵᱚᱸᱜᱟ ᱵᱩᱨᱩ ᱦᱤᱥᱟᱹᱵ ᱛᱮᱯᱮ ᱦᱮᱡ ᱞᱮᱱᱟ? ᱵᱚᱸᱜᱟ ᱵᱩᱨᱩ ᱦᱤᱥᱟᱹᱵ ᱛᱮᱦᱚᱸ ᱞᱮ ᱦᱮᱡ ᱞᱮᱱᱟ ᱟᱨ ᱞᱩᱜᱽᱲᱤ ᱦᱚᱸ ᱫᱚᱠᱟᱱ ᱠᱚᱞᱮ ᱜᱩᱫᱽᱨᱟᱹ ᱟᱠᱟᱫᱟ᱾ ᱟᱹᱛᱩ ᱚᱲᱟᱜ ᱫᱤᱥᱚᱢ ᱵᱟᱡᱟᱨ ᱠᱚᱨᱮ ᱯᱮ ᱤᱫᱤ ᱵᱟᱲᱟᱭ ᱜᱮᱭᱟ? ᱚᱠᱟ ᱠᱚᱨᱮ ᱯᱮ ᱤᱫᱤᱭᱟ? ᱤᱫᱤ ᱠᱟᱜᱼᱟ ᱞᱮ ᱯᱟᱴᱟᱵᱤᱸᱫᱷᱟᱹ ᱠᱚᱨᱮ᱾ ᱯᱟᱴᱟᱵᱤᱸᱫᱷᱟᱹ ᱠᱚᱨᱮ ᱵᱟᱝ? ᱵᱷᱟᱜᱮ ᱜᱮ ᱵᱩᱡᱷᱟᱹᱜ ᱠᱟᱱᱟ᱾ ᱵᱷᱟᱜᱮ ᱜᱮ ᱵᱩᱡᱷᱟᱹᱜ ᱠᱟᱱᱟ? ᱦᱮᱸ, ᱵᱷᱟᱜᱮ ᱜᱮ ᱵᱩᱡᱷᱟᱹᱜ ᱠᱟᱱᱟ᱾ ᱴᱷᱤᱠ ᱜᱮᱭᱟ, ᱟᱨ ᱧᱩᱛᱩᱢ ᱢᱟ ᱵᱟᱢ ᱞᱟᱹᱭᱟᱫ ᱠᱚᱣᱟ ᱜᱚᱲᱚᱢ ᱵᱩᱲᱦᱤ ᱢᱟ᱾ ᱦᱮᱸ, ᱥᱚᱨᱚᱥᱚᱛᱤ ᱥᱚᱨᱮᱱ᱾ ᱥᱚᱨᱚᱥᱚᱛᱤ ᱥᱚᱨᱮᱱ᱾ ᱛᱚ ᱯᱚᱥᱪᱤᱢ ᱢᱮᱫᱤᱱᱤᱯᱩᱨ ᱡᱮᱞᱟ ᱠᱷᱚᱱᱟᱜ ᱞᱮ ᱦᱮᱡ ᱟᱠᱟᱱᱟ᱾ ᱚᱠᱟ ᱠᱷᱚᱱ? ᱯᱚᱥᱪᱤᱢ ᱢᱮᱫᱤᱱᱤᱯᱩᱨ ᱡᱮᱞᱟ ᱠᱷᱚᱱᱟᱜ ᱞᱮ ᱦᱮᱡ ᱟᱠᱟᱱᱟ᱾ ᱯᱚᱥᱪᱤᱢ ᱢᱮᱫᱤᱱᱤᱯᱩᱨ᱾ ᱟᱪᱪᱷᱟ, ᱚᱱᱟ ᱫᱚ ᱚᱠᱟᱨᱮ ᱢᱮᱱᱟᱜᱼᱟ? ᱢᱟᱱᱮ ᱱᱚᱛᱮ ᱠᱟᱹᱴᱤᱡ ᱠᱚᱭᱚᱜ ᱧᱚᱜ ᱢᱮ᱾ ᱳᱭᱮᱥᱴ ᱵᱮᱝᱜᱚᱞ᱾ ᱦᱮᱸ᱾ ᱛᱤᱱᱟᱹᱜ ᱜᱟᱱ ᱯᱮ ᱦᱮᱡ ᱟᱠᱟᱱᱟ ᱚᱸᱰᱮ ᱠᱷᱚᱱ ᱫᱚ? ᱦᱮᱡ ᱟᱠᱟᱱᱟᱞᱮ 10 ᱡᱚᱱ᱾ 10 ᱡᱚᱱ? ᱟᱪᱪᱷᱟ, ᱟᱪᱪᱷᱟ᱾ ᱟᱨ ᱵᱩᱨᱩ ᱫᱚᱯᱮ ᱫᱮᱡ ᱞᱮᱱᱟ ᱥᱮ ᱵᱟᱯᱮ ᱫᱮᱡ ᱞᱮᱱᱟ ᱟᱯᱮ ᱫᱚ? ᱫᱮᱡ ᱞᱮᱱᱟᱞᱮ᱾ ᱯᱮ ᱥᱮᱴᱮᱨ ᱟᱠᱟᱱᱟ ᱛᱚ? ᱦᱳᱭ᱾ ᱟᱪᱪᱷᱟ, ᱟᱯᱮᱱᱟᱜ ᱱᱚᱜᱼᱚᱭ ᱟᱯᱮᱭᱟᱜ ᱠᱟᱱ ᱜᱮᱭᱟ ᱱᱚᱣᱟ ᱠᱚᱫᱚ? ᱦᱳᱭ, ᱱᱚᱣᱟ ᱠᱚᱫᱚ ᱟᱞᱮᱭᱟᱜ ᱠᱟᱱ ᱜᱮᱭᱟ᱾ ᱟᱪᱪᱷᱟ, ᱟᱪᱪᱷᱟ᱾ ᱦᱮᱸ᱾ ᱴᱷᱤᱠ ᱜᱮ ᱛᱟᱵᱚᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱜᱟᱱ ᱠᱚ ᱟᱹᱜᱩ ᱟᱠᱟᱫ ᱛᱟᱵᱚᱱᱟ, ᱡᱟᱦᱟᱸ ᱫᱚ ᱥᱟᱹᱲᱤ ᱠᱚ, ᱫᱷᱩᱛᱤ ᱠᱚ ᱟᱨ ᱵᱷᱤᱱᱟᱹ ᱵᱷᱤᱱᱟᱹ ᱠᱚᱥᱴᱤᱭᱩᱢ ᱠᱚ ᱟᱹᱜᱩ ᱟᱠᱟᱫ ᱛᱟᱵᱚᱱᱟ᱾ ᱟᱨ ᱡᱚᱦᱟᱨ᱾ ᱡᱟᱢᱛᱟᱲᱟ ᱠᱷᱚᱱ᱾ ᱫᱟᱢᱯᱟᱲᱟ ᱠᱷᱚᱱᱟᱜ? ᱡᱟᱢᱛᱟᱲᱟ ᱡᱮᱞᱟ᱾ ᱚ, ᱡᱟᱢᱛᱟᱲᱟ ᱡᱮᱞᱟ ᱠᱷᱚᱱᱟᱜ᱾ ᱦᱮᱸ, ᱟᱪᱪᱷᱟ᱾ ᱡᱷᱟᱲᱠᱷᱚᱸᱰ᱾ ᱡᱷᱟᱲᱠᱷᱚᱸᱰ ᱨᱮᱜᱮ ᱢᱮᱱᱟᱜᱼᱟ᱾ ᱦᱮᱸ᱾ ᱚᱱᱟ ᱫᱚ ᱛᱤᱱᱟᱹᱜ ᱥᱟᱺᱜᱤᱧᱟ ᱱᱚᱰᱮ ᱠᱷᱚᱱᱟᱜ ᱫᱚ? ᱱᱚᱰᱮ ᱠᱷᱚᱱ ᱦᱮᱱᱟᱜᱼᱟ ᱠᱚᱢ ᱥᱮ ᱠᱚᱢ 110-20 ᱠᱤᱞᱳᱢᱤᱴᱟᱨ᱾ 110-20 ᱠᱤᱞᱳᱢᱤᱴᱟᱨ᱾ ᱪᱮᱫ ᱛᱮᱯᱮ ᱦᱮᱡ ᱟᱠᱟᱱᱟ? ᱟᱞᱮ ᱵᱳᱞᱮᱨᱳ ᱛᱮᱞᱮ ᱦᱮᱡ ᱟᱠᱟᱱᱟ᱾ ᱟᱪᱪᱷᱟ᱾ ᱛᱤᱱᱟᱹᱜ ᱜᱟᱱ ᱯᱮ ᱦᱮᱡ ᱟᱠᱟᱱᱟ ᱠᱷᱟᱱ ᱫᱚ? ᱦᱮᱡ ᱠᱟᱱ ᱞᱮ ᱟᱭᱢᱟ ᱡᱚᱱ ᱜᱮᱞᱮ ᱦᱮᱡ ᱠᱟᱱᱟ, 20-22 ᱡᱚᱱ᱾ 20-22 ᱡᱚᱱ? ᱦᱮᱸ᱾ ᱟᱪᱪᱷᱟ᱾ ᱛᱤᱱᱟᱹᱜ ᱵᱚᱞᱮᱨᱳ ᱛᱮᱯᱮ ᱦᱮᱡ ᱟᱠᱟᱱᱟ? ᱚᱱᱟ ᱫᱚ ᱰᱷᱮᱨ ᱜᱮᱵᱚᱱ ᱦᱮᱡ ᱟᱠᱟᱱᱟ ᱥᱮ? ᱛᱤᱱᱟᱹᱜ? ᱯᱟᱸᱪᱴᱤ ᱵᱚᱞᱮᱨᱳ? ᱦᱮᱸ, ᱯᱟᱸᱪᱴᱤ ᱵᱚᱞᱮᱨᱳ᱾ ᱯᱟᱸᱪᱴᱤ ᱵᱚᱞᱮᱨᱳ᱾ ᱦᱮᱸ, ᱱᱚᱴᱤ᱾ ᱢᱟᱲᱟᱝ ᱯᱮ ᱦᱮᱡ ᱵᱟᱲᱟ ᱟᱠᱟᱱᱟ ᱯᱮ? ᱟᱞᱮ? ᱦᱳᱭ᱾ ᱟᱞᱮ ᱵᱟᱞᱮ ᱦᱮᱡ ᱵᱟᱲᱟ ᱟᱠᱟᱱᱟ᱾ ᱢᱟᱲᱟᱝ ᱵᱟᱯᱮ ᱦᱮᱡ ᱟᱠᱟᱱᱟ? ᱟᱢ ᱫᱚᱢ ᱦᱮᱡ ᱟᱠᱟᱱ ᱜᱮᱭᱟ? ᱦᱮᱸ, ᱤᱧ ᱫᱚ ᱱᱤᱭᱟᱹ ᱞᱟᱜᱟ 2 ᱵᱚᱪᱷᱚᱨᱤᱧ ᱦᱮᱡ ᱮᱱᱟ᱾ 2 ᱵᱚᱪᱷᱚᱨ ᱦᱩᱭᱱᱟ᱾ ᱦᱮᱸ᱾ ᱮᱱᱠᱷᱟᱱ ᱪᱮᱫ ᱞᱮᱠᱟ, ᱵᱷᱟᱹᱜᱤ ᱵᱩᱡᱷᱟᱹᱜ ᱠᱟᱱᱟ ᱥᱮ ᱵᱟᱝ? ᱦᱮᱸ, ᱵᱷᱟᱜᱮ ᱜᱮ ᱵᱩᱡᱷᱟᱹᱜ ᱠᱟᱱᱟ, ᱵᱷᱟᱜᱮ ᱜᱮ᱾ ᱛᱤ ᱨᱮᱯᱮ ᱟᱬᱜᱚᱭᱮᱱᱟ ᱚᱸᱰᱮ ᱠᱷᱚᱱ ᱫᱚ? ᱚᱸᱰᱮ ᱠᱷᱚᱱ ᱞᱮ ᱟᱬᱜᱚᱭᱮᱱᱟ 2 ᱵᱟᱡᱟ ᱜᱟᱱ ᱡᱟᱹᱱᱤᱡ᱾ ᱧᱤᱫᱟᱹ? ᱧᱤᱫᱟᱹ 2 ᱵᱟᱡᱮ? ᱵᱟᱝ᱾ ᱦᱮᱸ? ᱥᱮᱛᱟᱜ ᱵᱮᱨ 2 ᱵᱟᱡᱟ, ᱟᱨ ᱜᱚᱴᱟ ᱧᱤᱫᱟᱹ ᱞᱮ ᱫᱮᱡ ᱮᱱᱟ, ᱚᱸᱰᱮ ᱞᱮ ᱯᱩᱡᱟᱹ ᱠᱮᱫᱟ, ᱟᱨ ᱞᱮ ᱱᱚᱜᱼᱚᱭ ᱟᱨ ᱞᱮ ᱟᱬᱜᱚᱭᱮᱱᱟ᱾ ᱚ, ᱢᱟᱱᱮ ᱛᱤᱥ ᱯᱮ ᱫᱮᱡ ᱮᱱᱟ, ᱛᱤᱥ ᱯᱮ ᱟᱬᱜᱚᱭᱮᱱᱟ ᱚᱱᱟ? ᱦᱚᱞᱟ ᱞᱮ, ᱦᱚᱞᱟ᱾ ᱦᱚᱞᱟ ᱯᱮ ᱫᱮᱡ ᱮᱱᱟ? ᱦᱮᱸ᱾ ᱟᱨ ᱟᱬᱜᱚ ᱫᱚ? ᱛᱮᱦᱮᱧ ᱱᱚᱜᱼᱚᱭ ᱞᱮ ᱟᱬᱜᱚᱱ ᱠᱟᱱᱟ᱾ ᱱᱤᱛᱚᱜ 2 ᱵᱟᱡᱮ? ᱦᱮᱸ᱾ ᱟᱪᱪᱷᱟ᱾ ᱵᱟᱝ, ᱱᱚᱜᱼᱚᱭ ᱱᱤᱛᱚᱝ ᱫᱚ ᱵᱟᱝ, ᱱᱚᱜᱼᱚᱭ ᱱᱚᱰᱮ ᱟᱬᱜᱚ ᱯᱷᱮᱰᱚᱜ᱾ ᱚ, ᱱᱤᱛᱚᱜ ᱯᱮ ᱟᱬᱜᱚᱱ ᱠᱟᱱᱟ, ᱱᱤᱛᱚᱜ ᱯᱮ ᱯᱷᱮᱰᱚᱜ ᱠᱟᱱᱟ᱾ ᱚ, ᱱᱤᱛᱚᱜ ᱯᱮ ᱯᱷᱮᱰᱚᱜ ᱠᱟᱱᱟ᱾ ᱦᱮᱸ, ᱦᱮᱸ᱾ ᱟᱪᱪᱷᱟ, ᱱᱤᱛᱚᱜ ᱯᱷᱮᱰᱚᱜ ᱠᱟᱱᱟ᱾ ᱦᱮᱸ, ᱦᱮᱸ᱾ ᱛᱚ ᱛᱤᱱᱟᱹᱜ ᱜᱟᱱ ᱯᱮ ᱵᱷᱤᱲ ᱟᱠᱟᱱᱟ ᱚᱸᱰᱮ? ᱛᱤᱱᱟᱹᱜ ᱜᱟᱱ ᱠᱚ ᱵᱷᱤᱲ ᱟᱠᱟᱱᱟ ᱱᱤᱛᱚᱜ? ᱱᱤᱛᱚᱝ ᱫᱚ ᱯᱩᱨᱟᱹ ᱜᱮ ᱛᱮᱦᱮᱧ ᱫᱚ ᱵᱷᱤᱲ, ᱦᱚᱞᱟ ᱫᱚ ᱠᱚᱢ ᱧᱚᱜ ᱜᱮ ᱵᱷᱤᱲ ᱛᱟᱦᱮᱸ ᱠᱟᱱᱟ᱾ ᱦᱮᱸ᱾ ᱟᱨ ᱛᱮᱦᱮᱧ ᱫᱚ ᱵᱚᱞᱮ ᱮᱠᱫᱚᱢ ᱚᱱᱟ ᱱᱚᱛᱮ ᱠᱷᱚᱡ ᱜᱮᱠᱚ ᱯᱟᱭᱨᱟ ᱨᱟᱠᱟᱵᱚᱜ ᱠᱟᱱᱟ, ᱚᱱᱟ ᱤᱭᱟᱹ ᱠᱷᱚᱱ ᱫᱚᱢᱮ ᱮᱠᱫᱚᱢ᱾ ᱫᱚᱢᱮᱞ ᱫᱚᱢᱮᱞ ᱠᱚ ᱦᱤᱡᱩᱜ ᱠᱟᱱᱟ᱾ ᱮᱠᱫᱚᱢ ᱫᱚᱢᱮᱞ ᱛᱮᱦᱮᱧ ᱫᱚ, ᱟᱪᱪᱷᱟ, ᱟᱪᱪᱷᱟ᱾ ᱛᱮᱦᱮᱧ ᱫᱚ ᱫᱚᱢᱮ᱾ ᱟᱨ ᱫᱤᱥᱚᱢ ᱦᱚᱲ ᱠᱚ ᱡᱟᱦᱟᱸᱭ ᱠᱚ ᱵᱟᱠᱚ ᱦᱤᱡᱩᱜ ᱠᱟᱱᱟ, ᱩᱱᱠᱩ ᱞᱟᱹᱜᱤᱫ ᱟᱹᱵᱤᱱ ᱪᱮᱫ ᱵᱤᱱ ᱞᱟᱹᱭᱟ? ᱢᱤᱫ ᱵᱟᱨ ᱠᱟᱛᱷᱟ ᱞᱟᱹᱭ ᱦᱚᱴᱚ ᱠᱟᱜ ᱵᱤᱱ ᱟᱨ ᱤᱱᱟᱹ ᱯᱚᱨᱮ ᱴᱷᱤᱠ ᱜᱮᱭᱟ᱾ ᱵᱟ, ᱵᱚᱞᱮ ᱞᱩᱜᱩ ᱵᱩᱨᱩ ᱫᱚ ᱠᱷᱩᱵ ᱵᱷᱟᱞᱮ ᱡᱟᱭᱜᱟ ᱮᱠᱫᱚᱢ᱾ ᱡᱟᱦᱟᱸ ᱡᱟᱦᱟᱸᱭ ᱢᱚᱱᱮ ᱨᱮ ᱤᱭᱟᱹ ᱠᱟᱛᱮ ᱦᱤᱡᱩᱜ ᱠᱟᱱᱟ, ᱚᱱᱟ ᱫᱚ ᱯᱩᱨᱟᱹᱜ ᱠᱟᱱ ᱜᱮᱭᱟ᱾ ᱯᱩᱨᱟᱹᱜ ᱠᱟᱱ ᱜᱮᱭᱟ᱾ ᱯᱩᱨᱟᱹᱜ ᱠᱟᱱ ᱜᱮᱭᱟ, ᱦᱮᱸ᱾ ᱴᱷᱤᱠ ᱜᱮᱭᱟ, ᱪᱮᱫ ᱛᱟᱵᱤᱱ ᱧᱩᱛᱩᱢ ᱫᱚ? ᱤᱧᱟᱹᱝ ᱥᱩᱢᱤᱛᱨᱟ ᱵᱟᱥᱠᱮ᱾ ᱟᱹᱛᱩ? ᱥᱩᱯᱟᱹᱭᱰᱤ᱾ ᱡᱟᱢᱛᱟᱲᱟ? ᱡᱟᱢᱛᱟᱲᱟ, ᱦᱮᱸ᱾ ᱤᱧ ᱨᱮᱱ ᱚᱲᱟᱜ ᱦᱚᱲ ᱫᱚ ᱵᱟᱵᱩᱞᱟᱞ ᱢᱟᱨᱟᱱᱰᱤ᱾ ᱵᱟᱵᱩᱞᱟᱞ ᱢᱟᱨᱟᱱᱰᱤ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱵᱟᱨ ᱯᱮ ᱠᱟᱛᱷᱟ ᱨᱚᱲ ᱞᱟᱹᱜᱤᱫ ᱛᱮ᱾ ᱦᱮᱸ, ᱯᱩᱨᱟᱹᱜ ᱠᱟᱱ ᱜᱮᱭᱟ᱾ ᱯᱩᱨᱟᱹᱜ ᱠᱟᱱ ᱜᱮᱭᱟ, ᱦᱮᱸ᱾ ᱦᱳᱭ, ᱟᱫᱚ ᱢᱚᱱᱮ ᱨᱮᱱᱟᱜ ᱫᱟᱲᱮ ᱠᱟᱱᱟ, ᱢᱤᱫ ᱢᱚᱱᱮ ᱛᱮ ᱦᱤᱡᱩᱜ ᱦᱩᱭᱩᱜᱼᱟ, ᱟᱨ ᱚᱱᱟ ᱢᱚᱱᱮ ᱯᱩᱨᱟᱹᱣ ᱞᱟᱹᱜᱤᱫ ᱛᱮᱫᱚ ᱱᱤᱡᱮᱨᱟᱜ ᱦᱚᱸ ᱢᱤᱫᱴᱟᱝ ᱠᱚᱨᱛᱚᱵᱵᱚ ᱫᱮᱠᱷᱟᱣ ᱦᱩᱭᱩᱜᱼᱟ᱾ ᱪᱚᱞ, ᱴᱷᱤᱠ ᱜᱮᱭᱟ᱾ ᱮᱭᱥᱮ ᱫᱚᱢ ᱦᱤᱡᱩᱜᱼᱟ? ᱦᱳᱭ᱾ ᱮᱭᱥᱮ ᱫᱚ ᱠᱷᱚᱱ ᱵᱟᱢ ᱦᱤᱡᱩᱜᱼᱟ ᱵᱮᱴᱟ᱾ ᱦᱳᱭ, ᱦᱳᱭ᱾ ᱴᱷᱤᱠ, ᱡᱚᱦᱟᱨ᱾ ᱱᱚᱝᱠᱟ ᱟᱯᱮ ᱫᱚᱠᱟᱱ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱫᱚ ᱞᱩᱜᱽᱲᱤ ᱫᱚᱠᱟᱱ ᱛᱮ ᱜᱚᱴᱟ ᱯᱮᱨᱮᱡ ᱟᱠᱟᱱ ᱛᱟᱵᱚᱱᱟ᱾ ᱟᱵᱚᱣᱟᱜ ᱡᱟᱦᱟᱸ ᱱᱟᱱᱟ ᱦᱩᱱᱟᱹᱨ ᱥᱟᱹᱲᱤ, ᱫᱷᱩᱛᱤ, ᱠᱟᱪᱟ ᱛᱟᱵᱚᱱ ᱢᱮᱱᱟᱜᱼᱟ, ᱟᱹᱰᱤ ᱜᱚᱴᱟ ᱱᱚᱝᱠᱟ ᱠᱚ ᱯᱮᱨᱮᱡ ᱟᱠᱟᱫ ᱛᱟᱵᱚᱱᱟ᱾ ᱟᱨ ᱱᱩᱠᱩ ᱦᱚᱲ ᱟᱹᱰᱤ ᱵᱷᱤᱱᱟᱹ ᱵᱷᱤᱱᱟᱹ ᱡᱟᱭᱜᱟ ᱠᱷᱚᱱᱟᱜ ᱠᱚ ᱦᱮᱡ ᱟᱠᱟᱱ ᱛᱟᱵᱚᱱᱟ᱾ ᱛᱚ ᱱᱩᱠᱩ ᱢᱤᱫ ᱵᱟᱨ, ᱟᱪᱪᱷᱟ, ᱜᱚᱲᱚᱢ ᱵᱩᱲᱦᱤ, ᱠᱟᱹᱴᱤᱡ ᱫᱷᱟᱨᱟ ᱢᱟᱥᱮ ᱞᱟᱹᱭ ᱟᱠᱚ ᱢᱮᱥᱮ, ᱟᱢ ᱚᱠᱟ ᱠᱷᱚᱱᱟᱜ ᱯᱮ ᱦᱮᱡ ᱟᱠᱟᱱᱟ, ᱯᱮᱲᱟ ᱟᱭᱳ, ᱚᱠᱟ ᱠᱷᱚᱱᱟᱜ? ᱟᱞᱮ? ᱦᱳᱭ᱾ ᱟᱞᱮ ᱥᱟᱦᱮᱵᱽᱜᱚᱸᱡᱽ ᱰᱤᱥᱴᱨᱤᱠᱴ ᱨᱮ᱾ ᱚᱠᱟ ᱠᱷᱚᱱ? ᱥᱟᱦᱮᱵᱽᱜᱚᱸᱡᱽ ᱡᱮᱞᱟ᱾ ᱥᱟᱦᱮᱵᱽᱜᱚᱸᱡᱽ ᱡᱮᱞᱟ ᱠᱷᱚᱱᱟᱜ᱾ ᱱᱮᱰᱮ ᱠᱷᱟᱹᱞᱤ ᱞᱩᱜᱽᱲᱤ ᱥᱟᱢᱟᱱ ᱥᱩᱢᱩᱝ ᱫᱚ ᱵᱟᱝ ᱜᱮ, ᱱᱚᱰᱮ ᱟᱨᱚ ᱯᱚᱛᱚᱵ ᱫᱚᱠᱟᱱ ᱢᱮᱱᱟᱜ ᱛᱟᱵᱚᱱᱟ᱾ ᱟᱨ ᱱᱚᱜᱼᱚᱭ ᱯᱚᱛᱚᱵ ᱫᱚᱠᱟᱱ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱩᱠᱤᱱ ᱜᱚᱢᱠᱮ ᱛᱤᱠᱤᱱ ᱠᱤᱱ ᱟᱹᱜᱩ ᱟᱠᱟᱫᱼᱟ᱾ ᱟᱫᱚ ᱵᱤᱨᱵᱷᱩᱢ ᱨᱮ ᱱᱚᱞᱦᱟᱴᱤ ᱛᱷᱟᱱᱟ᱾ ᱱᱚᱞᱦᱟᱴᱤ ᱛᱷᱟᱱᱟ, ᱵᱤᱨᱵᱷᱩᱢ, ᱚᱱᱟ ᱫᱚ ᱚᱠᱟᱨᱮ ᱢᱮᱱᱟᱜᱼᱟ? ᱯᱚᱥᱪᱤᱢ ᱵᱟᱝᱜᱟᱞ? ᱦᱮᱸ, ᱳᱭᱮᱥᱴ ᱵᱮᱝᱜᱚᱞ? ᱦᱮᱸ᱾ ᱟᱪᱪᱷᱟ, ᱦᱮᱸ ᱥᱮ? ᱟᱪᱪᱷᱟ, ᱟᱪᱪᱷᱟ᱾ ᱟᱨ ᱛᱤᱥ ᱯᱮ ᱦᱮᱡ ᱟᱠᱟᱱᱟ ᱟᱯᱮ ᱫᱚ ᱱᱚᱰᱮ? ᱟᱞᱮ ᱫᱚ ᱢᱟᱦᱫᱮᱨ ᱦᱤᱞᱳᱜ ᱞᱮ ᱦᱮᱡ ᱟᱠᱟᱱᱟ᱾ ᱢᱟᱦᱫᱮᱨ ᱦᱤᱞᱳᱜ? ᱟᱨ ᱵᱩᱨᱩ ᱫᱚᱯᱮ ᱫᱮᱡ ᱞᱮᱱᱟ ᱥᱮ ᱵᱟᱯᱮ ᱫᱮᱡ ᱞᱮᱱᱟ? ᱫᱮᱡ ᱜᱮ᱾ ᱫᱮᱡ ᱞᱮᱱᱟ ᱯᱮ? ᱫᱮᱡ ᱜᱮ᱾ ᱟᱯᱮ ᱛᱤᱱᱟᱹᱜ ᱜᱟᱱ ᱯᱮ ᱦᱮᱡ ᱞᱮᱱᱟ? ᱟᱯᱮ ᱛᱤᱱᱟᱹᱜ ᱜᱟᱱ ᱦᱚᱲ? ᱟᱞᱮ ᱞᱮ ᱦᱮᱡ ᱞᱮᱱᱟ 50-60 ᱡᱚᱱᱟ᱾ 50-60 ᱡᱚᱱ᱾ ᱪᱮᱫ ᱛᱮᱯᱮ ᱦᱮᱡ ᱞᱮᱱᱟ? ᱮᱱᱠᱷᱟᱱ ᱢᱟ ᱟᱹᱰᱤ ᱠᱚᱥᱴᱚ ᱜᱮ᱾ ᱦᱮᱸ, ᱵᱟᱥ ᱛᱮᱜᱮ᱾ ᱵᱟᱥ ᱛᱮ? ᱞᱟᱠᱥᱟᱨᱤ ᱵᱟᱥ ᱛᱮ᱾ ᱟᱪᱪᱷᱟ, ᱟᱪᱪᱷᱟ᱾ ᱛᱚ ᱮᱱᱠᱷᱟᱱ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱢᱟᱲᱟᱝ ᱯᱮ ᱦᱮᱡ ᱵᱟᱲᱟ ᱟᱠᱟᱱᱟ ᱥᱮ ᱱᱤᱭᱟᱹ ᱫᱚ ᱯᱨᱚᱛᱷᱚᱢ? ᱦᱮᱸ, ᱟᱞᱮ ᱫᱚ ᱱᱤᱭᱟᱹ ᱫᱷᱟᱣ ᱜᱮ ᱯᱨᱚᱛᱷᱚᱢ᱾ ᱟᱫᱚ ᱯᱨᱚᱛᱷᱚᱢ ᱫᱷᱟᱣ? ᱦᱮᱸ, ᱜᱚᱴᱟ ᱵᱟᱞᱮ ᱫᱟᱬᱟ ᱟᱠᱟᱫ ᱛᱮ ᱵᱚᱞᱮ ᱚᱱᱠᱟ ᱫᱚ ᱵᱟᱞᱮ ᱞᱟᱹᱭ ᱫᱟᱲᱮᱭᱟᱜ ᱠᱟᱱᱟ, ᱮᱱᱦᱚᱸ ᱡᱮᱴᱩᱠᱩ ᱞᱮ ᱫᱟᱬᱟ ᱠᱟᱫᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ᱾ ᱞᱟᱸᱜᱟ ᱵᱟᱢ ᱵᱩᱡᱷᱟᱹᱣ ᱞᱮᱱᱟ ᱠᱤ ᱩᱱᱟᱹᱜ ᱜᱟᱱ ᱥᱮ ᱨᱟᱠᱟᱵ ᱦᱩᱭᱱᱟ? ᱞᱟᱸᱜᱟ ᱫᱚ ᱤᱱᱠᱟᱹ ᱵᱟᱨᱭᱟ ᱨᱟᱠᱟᱵ ᱫᱚ ᱞᱟᱸᱜᱟ ᱜᱮ, ᱛᱟᱨᱯᱚᱨᱮ ᱫᱚ ᱦᱟᱱᱛᱮ ᱫᱚ ᱟᱹᱰᱤ ᱢᱚᱡᱽ ᱜᱮ, ᱨᱟᱠᱟᱵ ᱞᱮᱱᱠᱷᱟᱡ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ, ᱦᱮᱸ? ᱦᱮᱸ᱾ ᱛᱤᱥ ᱯᱮ ᱫᱮᱡ ᱞᱮᱱᱟ, ᱛᱤᱥ ᱯᱮ ᱟᱬᱜᱚᱭᱮᱱᱟ? ᱟᱞᱮ ᱫᱚ ᱦᱚᱞᱟ ᱥᱮᱛᱟᱜ ᱜᱮᱞᱮ ᱫᱮᱡ ᱞᱮᱱᱟ, ᱟᱹᱭᱩᱵ ᱥᱮᱫ ᱞᱮ ᱯᱷᱮᱰ ᱠᱟᱱᱟ᱾ ᱟᱹᱭᱩᱵ ᱥᱮᱫ ᱯᱮ ᱯᱷᱮᱰ ᱮᱱᱟ ᱯᱮ? ᱟᱪᱪᱷᱟ᱾ ᱴᱷᱤᱠ ᱜᱮᱭᱟ, ᱛᱮᱦᱮᱧ ᱱᱚᱰᱮ ᱯᱚᱛᱚᱵ ᱜᱮ ᱦᱟᱛᱟᱣ ᱠᱮᱫᱟ᱾ ᱪᱮᱫ ᱯᱚᱛᱚᱵ ᱵᱤᱱ ᱦᱟᱛᱟᱣ ᱠᱮᱫᱟ? ᱠᱟᱹᱴᱤᱡ ᱞᱟᱹᱭ ᱧᱚᱜ ᱟᱠᱚ ᱵᱤᱱ ᱥᱮ᱾ ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ ᱪᱟᱹᱴᱟᱹᱱᱤ, ᱱᱚᱜᱼᱚᱭ ᱛᱚᱨᱟ ᱟᱹᱠᱤᱱᱟᱜ ᱛᱤᱨᱮ ᱢᱮᱱᱟᱜᱼᱟ ᱟᱨ ᱱᱚᱰᱮ ᱠᱷᱚᱱᱟᱜ ᱠᱤᱱ ᱤᱫᱤᱭᱮᱫᱼᱟ ᱛᱮᱦᱮᱧ ᱱᱚᱣᱟ ᱯᱚᱛᱚᱵ ᱫᱚᱠᱟᱱ ᱠᱷᱚᱱᱟᱜ᱾ ᱴᱷᱤᱠ ᱜᱮᱭᱟ, ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱱᱟᱜ᱾ ᱜᱚᱢᱠᱮ, ᱠᱟᱹᱴᱤᱡ ᱫᱷᱟᱨᱟ ᱩᱯᱨᱩᱢ ᱠᱟᱹᱴᱤᱡ ᱵᱤᱱ ᱞᱟᱹᱭ ᱧᱚᱜ ᱟᱠᱚᱣᱟ, ᱚᱠᱟ ᱠᱷᱚᱱᱟᱜ ᱜᱚᱢᱠᱮ ᱥᱟᱵ ᱧᱚᱜ ᱠᱟᱛᱮ? ᱟᱹᱞᱤᱧ ᱫᱚ ᱳᱭᱮᱥᱴ ᱵᱮᱝᱜᱚᱞ, ᱡᱷᱟᱲᱜᱨᱟᱢ ᱰᱤᱥᱴᱨᱤᱠᱴ ᱠᱷᱚᱱᱟᱜ ᱞᱤᱧ ᱦᱮᱡ ᱟᱠᱟᱱᱟ᱾ ᱡᱷᱟᱲᱜᱨᱟᱢ ᱰᱤᱥᱴᱨᱤᱠᱴ ᱠᱷᱚᱱᱟᱜ᱾ ᱛᱤᱱᱟᱹᱜ ᱜᱟᱱ ᱯᱮ ᱦᱮᱡ ᱟᱠᱟᱱ ᱛᱟᱵᱚᱱᱟ ᱟᱨ ᱛᱤᱥ ᱯᱮ ᱥᱮᱴᱮᱨ ᱟᱠᱟᱱᱟ ᱱᱚᱰᱮ? ᱦᱮᱡ ᱟᱠᱟᱱᱟᱞᱮ ᱯᱨᱟᱭ 50-60 ᱡᱚᱱ᱾ ᱟᱫᱚ ᱱᱚᱣᱟ ᱫᱚᱠᱟᱱ ᱨᱮᱫᱚ ᱟᱹᱞᱤᱧ ᱵᱟᱨ ᱦᱚᱲ᱾ ᱦᱮᱸ᱾ ᱟᱨ ᱥᱮᱴᱮᱨ ᱟᱠᱟᱱᱟᱞᱮ ᱚᱱᱟ 2 ᱛᱟᱹᱨᱤᱠᱷ ᱨᱮᱜᱮ ᱞᱮ ᱦᱮᱡᱼᱟ᱾ ᱦᱮᱸ᱾ 2 ᱛᱟᱹᱨᱤᱠᱷ ᱨᱮᱜᱮ ᱟᱞᱮ ᱫᱚ ᱱᱚᱰᱮ ᱫᱚᱞᱮ ᱦᱮᱡ ᱟᱠᱟᱱᱟ᱾ 2 ᱛᱟᱹᱨᱤᱠᱷ ᱨᱮᱜᱮ? ᱦᱳᱭ᱾ ᱢᱟᱲᱟᱝ ᱦᱚᱸᱯᱮ ᱦᱮᱡ ᱵᱟᱲᱟᱜᱼᱟ ᱥᱮ ᱱᱤᱭᱟᱹ ᱫᱷᱟᱣ ᱯᱨᱚᱛᱷᱚᱢ ᱵᱟᱨ? ᱢᱟᱲᱟᱝ ᱦᱚᱸᱞᱮ ᱦᱮᱡ ᱵᱟᱲᱟᱜᱼᱟ᱾ ᱠᱷᱟᱱ ᱢᱟᱲᱟᱝ ᱢᱟᱯᱮ ᱦᱮᱡ ᱞᱮᱱᱟ, ᱱᱤᱭᱟᱹ ᱫᱷᱟᱣ ᱟᱨᱚ ᱪᱮᱛᱟᱱ ᱫᱚᱢᱮ ᱠᱚ ᱨᱟᱠᱟᱵ ᱟᱠᱟᱱᱟ, ᱟᱬᱜᱚᱱᱟ ᱠᱚ ᱱᱟᱜ ᱫᱚᱢᱮ ᱠᱚ ᱵᱷᱤᱲᱟ ᱦᱟᱸᱜ᱾ ᱪᱮᱫ ᱞᱮᱠᱟ ᱵᱤᱱ ᱵᱩᱡᱷᱟᱹᱣᱮᱫ ᱱᱤᱛᱚᱜ? ᱟᱫᱚ ᱱᱤᱛ ᱫᱷᱟᱹᱵᱤᱡ ᱛᱮᱫᱚ ᱚᱱᱠᱟ ᱫᱚ ᱦᱟᱸᱜ ᱪᱮᱫ ᱞᱮᱠᱟ ᱦᱩᱭᱩᱜᱼᱟ ᱵᱟᱝ ᱵᱩᱡᱷᱟᱹᱜ ᱠᱟᱱᱟ, ᱛᱚᱵᱮ ᱢᱟᱲᱟᱝ ᱫᱷᱟᱣ ᱠᱷᱚᱱ ᱫᱚ ᱱᱤᱭᱟᱹ ᱫᱷᱟᱣ ᱫᱚ ᱠᱚᱢ ᱠᱤᱨᱤᱧ ᱟᱹᱠᱷᱨᱤᱧ ᱠᱚ ᱦᱩᱭ ᱠᱟᱱᱟ᱾ ᱠᱚᱢ ᱠᱤᱨᱤᱧ ᱟᱹᱠᱷᱨᱤᱧ? ᱦᱳᱭ᱾ ᱟᱨ ᱱᱤᱭᱟᱹ ᱛᱟᱭᱚᱢ ᱛᱮᱦᱮᱧᱟᱜ ᱡᱟᱦᱟᱸ ᱵᱷᱤᱲᱚᱜ, ᱤᱱᱟᱹ ᱛᱟᱭᱚᱢ ᱨᱮ ᱡᱩᱫᱤ ᱦᱩᱭᱩᱜ ᱜᱮ ᱠᱷᱟᱱ ᱦᱟᱸᱜ, ᱚᱱᱟ ᱫᱚ ᱦᱟᱸᱜ ᱫᱤᱥᱚᱢ ᱦᱚᱲ ᱦᱤᱡᱩᱜ ᱫᱚᱨᱠᱟᱨ ᱠᱟᱱᱟ᱾ ᱱᱚᱰᱮ ᱟᱵᱚᱣᱟᱜ ᱫᱷᱚᱨᱚᱢ ᱜᱟᱲ ᱠᱟᱱᱟ, ᱟᱨ ᱜᱚᱴᱟ ᱟᱵᱚ ᱵᱷᱟᱨᱚᱛ ᱫᱤᱥᱚᱢ ᱨᱮᱱ ᱦᱚᱲ ᱠᱚ ᱦᱤᱡᱩᱜ ᱠᱟᱱᱟ, ᱟᱹᱰᱤ ᱨᱟᱹᱥᱠᱟᱹ ᱵᱷᱟᱜᱮ ᱵᱩᱡᱷᱟᱹᱜᱼᱟ᱾ ᱦᱮᱡ ᱞᱮᱱᱠᱷᱟᱱ ᱡᱷᱚᱛᱚ ᱜᱮ ᱱᱟᱯᱟᱭᱚᱜᱼᱟ᱾ ᱱᱚᱣᱟ ᱜᱮ᱾ ᱪᱮᱫ ᱧᱩᱛᱩᱢ ᱵᱮᱱ ᱞᱟᱹᱭ ᱠᱮᱜᱼᱟ? ᱚᱠᱚᱭ? ᱟᱹᱵᱤᱱᱟᱜ? ᱟᱹᱞᱤᱧᱟᱜ ᱫᱚ ᱨᱟᱢ ᱥᱚᱨᱮᱱ᱾ ᱴᱷᱤᱠ ᱜᱮᱭᱟ, ᱟᱭᱢᱟ ᱥᱟᱨᱦᱟᱣ᱾ ᱟᱞᱮ ᱫᱚ ᱡᱟᱢᱛᱚᱲᱟ ᱨᱮᱱ ᱠᱟᱱᱟᱞᱮ᱾ ᱚᱰᱚᱠ ᱟᱠᱟᱱᱟ, ᱛᱤᱥ ᱯᱮ ᱦᱮᱡ ᱟᱠᱟᱱᱟ, ᱛᱤᱥ ᱯᱮ ᱥᱮᱴᱮᱨ ᱟᱠᱟᱱᱟ? ᱟᱞᱮ ᱫᱚ ᱦᱚᱞᱟ, ᱢᱚᱛᱞᱚᱵ ᱦᱚᱞᱟ ᱞᱮ ᱩᱰᱩᱠ ᱠᱟᱱᱟ 6 ᱵᱟᱡᱟᱜ ᱨᱮ᱾ ᱦᱚᱞᱟ 6 ᱵᱟᱡᱟᱜ᱾ ᱮᱱᱠᱷᱟᱱ ᱛᱮᱦᱮᱧ ᱢᱟ ᱵᱚᱸᱜᱟ ᱵᱩᱨᱩ ᱞᱟᱹᱜᱤᱫ ᱛᱮ ᱵᱩᱨᱩ ᱪᱮᱛᱟᱱ ᱢᱟ ᱯᱟᱞᱮ ᱵᱟᱯᱮ ᱫᱮᱡ ᱟᱠᱟᱱᱟ ᱥᱮ ᱯᱮ ᱫᱮᱡ ᱟᱠᱟᱱᱟ? ᱫᱮᱡ ᱞᱮᱱᱟ? ᱯᱷᱮᱰ ᱱᱟᱞᱮ᱾ ᱫᱮᱡ ᱠᱟᱛᱮ ᱯᱷᱮᱰ ᱱᱟ ᱯᱮ? ᱦᱮᱸ᱾ ᱛᱚ ᱵᱚᱸᱜᱟ ᱵᱩᱨᱩ ᱵᱷᱮᱴ ᱦᱩᱭᱱᱟ ᱠᱤ ᱧᱟᱯᱟᱢ ᱦᱩᱭᱱᱟ ᱚᱸᱰᱮ? ᱦᱩᱭᱱᱟ᱾ ᱦᱩᱭᱱᱟ? ᱦᱮᱸ᱾ ᱟᱪᱪᱷᱟ᱾ ᱪᱮᱫ? ᱱᱮᱦᱟ ᱢᱟᱱᱰᱤ᱾ ᱱᱮᱦᱟ ᱢᱟᱱᱰᱤ᱾ ᱛᱤᱱᱟᱹᱜ ᱠᱞᱟᱥ ᱨᱮᱢ ᱚᱞᱚᱜ ᱟᱢ ᱫᱚ? 6 ᱠᱞᱟᱥ ᱨᱮ᱾ ᱟᱪᱪᱷᱟ᱾ ᱱᱟᱥᱮᱱᱟᱜ ᱢᱤᱫ ᱵᱟᱨ ᱠᱟᱛᱷᱟ, ᱡᱟᱦᱟᱸ ᱫᱚ ᱟᱯᱮ ᱱᱚᱣᱟ ᱯᱮ ᱦᱟᱛᱟᱣ ᱟᱠᱟᱫ ᱛᱟᱵᱚᱱᱟ, ᱛᱤᱨᱭᱳ ᱠᱚᱯᱮ ᱦᱟᱛᱟᱣ ᱟᱠᱟᱫ ᱛᱟᱵᱚᱱᱟ, ᱚᱠᱟ ᱠᱷᱚᱱᱟᱜ ᱯᱮ ᱦᱮᱡ ᱟᱠᱟᱱᱟ, ᱥᱮᱴᱮᱨ ᱟᱠᱟᱱᱟ ᱯᱮ, ᱪᱮᱫ ᱞᱮᱠᱟ ᱯᱮ ᱵᱩᱡᱷᱟᱹᱣᱟ ᱱᱚᱰᱮ ᱦᱮᱡ ᱠᱟᱛᱮ? ᱱᱟᱥᱮᱱᱟᱜ ᱠᱟᱹᱴᱤᱡ ᱯᱮ ᱩᱯᱨᱩᱢ ᱵᱤᱱ ᱞᱟᱹᱭ ᱧᱚᱜ ᱠᱚᱣᱟ, ᱪᱮᱫ ᱟᱹᱛᱩ ᱧᱩᱛᱩᱢ ᱟᱨ ᱧᱩᱛᱩᱢ ᱛᱟᱵᱤᱱ ᱪᱮᱫ? ᱧᱩᱛᱩᱢ ᱛᱟᱹᱞᱤᱧ? ᱦᱳᱭ, ᱚᱱᱛᱮ ᱠᱚᱭᱚᱜ ᱵᱤᱱ ᱥᱮ ᱚᱱᱛᱮ᱾ ᱚᱱᱛᱮ ᱞᱤᱧ ᱠᱚᱭᱚᱜᱟ? ᱦᱳᱭ᱾ ᱧᱩᱛᱩᱢ ᱛᱟᱹᱞᱤᱧ ᱫᱚ ᱜᱤᱛᱟ ᱦᱟᱸᱥᱫᱟ᱾ ᱦᱮᱸ᱾ ᱟᱨ ᱟᱹᱞᱤᱧ ᱫᱚ ᱥᱤᱛᱟᱹᱲᱤ ᱠᱷᱚᱱ ᱞᱤᱧ ᱦᱮᱡ ᱟᱠᱟᱱᱟ, ᱡᱷᱟᱲᱠᱷᱚᱸᱰ ᱵᱚᱰᱟᱨ᱾ ᱡᱷᱟᱲᱠᱷᱚᱸᱰ ᱵᱚᱰᱟᱨ ᱥᱤᱛᱟᱹᱲᱤ? ᱥᱤᱛᱟᱹᱲᱤ᱾ ᱛᱤᱱᱟᱹᱜ ᱥᱟᱺᱜᱤᱧᱟ ᱚᱱᱟ ᱫᱚ ᱱᱚᱰᱮ ᱠᱷᱚᱱ? ᱥᱟᱺᱜᱤᱧ ᱜᱮᱭᱟ, ᱨᱟᱡᱽᱱᱚᱜᱚᱨ ᱠᱚ ᱯᱟᱨᱚᱢ, ᱨᱟᱡᱽᱱᱚᱜᱚᱨ ᱯᱨᱚᱠᱷᱚᱸᱰ ᱠᱷᱚᱱ ᱞᱤᱧ ᱦᱮᱡ ᱟᱠᱟᱱ ᱫᱚ᱾ ᱟᱜ ᱥᱟᱨ ᱵᱤᱱ ᱦᱟᱛᱟᱣ ᱠᱮᱜᱼᱟ ᱜᱚᱢᱠᱮ, ᱪᱮᱫ ᱛᱟᱵᱤᱱ ᱧᱩᱛᱩᱢ? ᱨᱟᱡᱩ ᱵᱟᱥᱠᱮ᱾ ᱚᱠᱟ ᱠᱷᱚᱱᱟᱜ ᱵᱮᱱ ᱦᱮᱡ ᱟᱠᱟᱱ ᱟᱵᱤᱱ ᱫᱚ? ᱚᱱᱟ ᱵᱮᱝᱜᱚᱞ ᱠᱷᱚᱱ᱾ ᱵᱮᱝᱜᱚᱞ ᱠᱷᱚᱱᱟᱜ᱾ ᱵᱮᱝᱜᱚᱞ ᱫᱚ ᱚᱠᱟ ᱰᱤᱥᱴᱨᱤᱠᱴ? ᱤᱭᱟᱹ, ᱥᱟᱸᱭᱛᱤᱭᱟ, ᱥᱟᱸᱭᱛᱤᱭᱟ᱾ ᱵᱤᱨᱵᱷᱩᱢ, ᱵᱤᱨᱵᱷᱩᱢ᱾ ᱛᱤᱱᱟᱹᱜ ᱜᱟᱱ ᱯᱮ ᱦᱮᱡ ᱟᱠᱟᱱ ᱛᱟᱵᱚᱱᱟ? ᱢᱚᱴᱟᱢᱩᱴᱤ 50-60 ᱡᱚᱱᱟ᱾ ᱟᱪᱪᱷᱟ, ᱟᱹᱵᱤᱱ ᱱᱚᱣᱟ ᱟᱜ ᱥᱟᱨ ᱵᱤᱱ ᱦᱟᱛᱟᱣ ᱟᱠᱟᱫ, ᱟᱹᱰᱤ ᱜᱟᱱ ᱦᱚᱲᱟᱜ ᱚᱲᱟᱜ ᱫᱩᱣᱟᱹᱨ ᱨᱮ ᱱᱤᱛᱚᱜ ᱟᱜ ᱥᱟᱨ ᱵᱟᱠᱚ ᱫᱚᱦᱚᱭᱮᱫᱼᱟ, ᱟᱹᱵᱤᱱ ᱪᱮᱫ ᱵᱤᱱ ᱞᱟᱹᱭᱟ? ᱵᱟᱠᱚ ᱫᱚᱦᱚᱭᱮᱫᱟ, ᱟᱫᱚ ᱫᱚᱦᱚᱭ ᱦᱩᱭᱩᱜᱼᱟ᱾ ᱫᱚᱦᱚᱭ ᱦᱩᱭᱩᱜᱼᱟ᱾ ᱫᱚᱦᱚᱭ ᱦᱩᱭᱩᱜᱼᱟ᱾ ᱵᱷᱚᱵᱤᱥᱥᱚᱛ ᱨᱮ ᱠᱟᱡᱮ ᱨᱮ ᱞᱟᱜᱟᱜᱼᱟ᱾ ᱵᱷᱚᱵᱤᱥᱥᱚᱛ ᱨᱮ? ᱠᱟᱡᱮ ᱨᱮ ᱞᱟᱜᱟᱜᱼᱟ᱾ ᱠᱟᱡᱮ ᱨᱮ ᱞᱟᱜᱟᱜᱼᱟ᱾ ᱟᱵᱚ ᱦᱚᱲ ᱵᱚᱭᱦᱟ ᱨᱮ᱾ ᱦᱳᱭ, ᱦᱳᱭ᱾ ᱱᱚᱜᱼᱚᱭ ᱟᱵᱚᱣᱟᱜ ᱡᱮᱢᱚᱱ ᱦᱩᱭᱩᱜ ᱠᱟᱱ ᱛᱟᱵᱚᱱᱟ ᱡᱟᱦᱟᱱᱟᱜ ᱠᱚᱨᱮ, ᱟᱜ ᱥᱟᱨ ᱵᱟᱵᱚ ᱤᱫᱤ ᱞᱮᱠᱷᱟᱱ ᱟᱵᱚ ᱦᱚᱸ ᱫᱤᱠᱩ ᱯᱩᱥᱤ ᱦᱚᱸ ᱵᱟᱠᱚ ᱮᱞᱟᱣ ᱵᱚᱱ ᱠᱟᱱᱟ᱾ ᱱᱤᱭᱟᱹ ᱵᱚ ᱫᱚᱦᱚ ᱞᱮᱠᱷᱟᱱ ᱟᱵᱚ ᱠᱚ ᱮᱞᱟᱣ ᱵᱚᱱᱟ᱾ ᱮᱞᱟᱣ ᱵᱚᱱᱟ᱾ ᱦᱮᱸ, ᱤᱱᱟᱹᱜᱮ᱾ ᱪᱮᱛᱟᱱ ᱯᱮ ᱨᱟᱠᱟᱵ ᱞᱮᱱᱟ ᱥᱮ ᱵᱟᱝ ᱵᱩᱨᱩ? ᱦᱮᱸ, ᱨᱟᱠᱟᱵ ᱜᱮ᱾ ᱛᱤᱥ ᱯᱮ ᱨᱟᱠᱟᱵ ᱞᱮᱱᱟ? ᱦᱮᱸ, ᱦᱚᱞᱟ ᱞᱮ ᱨᱟᱠᱟᱵ ᱞᱮᱱᱟ᱾ ᱦᱚᱞᱟ ᱯᱮ ᱨᱟᱠᱟᱵ ᱞᱮᱱᱟ᱾ ᱦᱮᱸ᱾ ᱟᱨ ᱨᱩᱣᱟᱹᱲ ᱫᱚ ᱛᱤᱥ? ᱦᱮᱸ, ᱦᱚᱞᱟ ᱜᱮᱞᱮ ᱨᱩᱣᱟᱹᱲ ᱦᱮᱡ ᱠᱟᱱᱟ᱾ ᱦᱚᱞᱟ ᱯᱮ ᱨᱩᱣᱟᱹᱲ ᱦᱮᱡ ᱮᱱᱟ᱾ ᱴᱷᱤᱠ ᱜᱮᱭᱟ, ᱟᱭᱢᱟ ᱥᱟᱨᱦᱟᱣ᱾ ᱴᱷᱤᱠ, ᱴᱷᱤᱠ, ᱡᱚᱦᱟᱨ᱾